ᱡᱚᱦᱟᱨ ᱜᱮ ᱥᱟᱱᱟᱢ ᱠᱚ, ᱟᱯᱮ ᱯᱮ ᱧᱮᱞᱮᱜᱼᱟ ᱜᱩᱰᱩ ᱠᱤᱝᱥᱴᱟᱨ᱾ ᱫᱷᱩᱨ, ᱮᱴᱟᱜ ᱤᱧ ᱢᱮᱱ ᱠᱮᱫᱟ᱾ ᱟᱯᱮ ᱯᱮ ᱧᱮᱞᱮᱜᱼᱟ ᱴᱩᱰᱩ ᱠᱤᱝᱥᱴᱟᱨ, ᱟᱨ ᱱᱚᱣᱟ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱤᱦᱤᱧ ᱫᱚ ᱢᱤᱫᱴᱟᱝ ᱥᱮᱨᱮᱧ ᱟᱠᱷᱲᱟ ᱟᱛᱮ ᱤᱧ ᱦᱮᱡ ᱥᱮᱴᱮᱨ ᱟᱠᱟᱱᱟ᱾ ᱟᱨ ᱱᱚᱣᱟ ᱥᱮᱨᱮᱧ ᱟᱠᱷᱲᱟ ᱨᱮ ᱟᱹᱰᱤ ᱥᱩᱨ ᱥᱟᱺᱜᱤᱧ ᱠᱷᱚᱡ ᱠᱚ ᱦᱮᱡ ᱥᱮᱴᱮᱨ ᱟᱠᱟᱱ ᱵᱤᱨ ᱜᱟᱡᱟᱲ, ᱡᱷᱟᱹᱱᱴᱤ ᱜᱟᱡᱟᱲ, ᱢᱟᱜ ᱜᱟᱡᱟᱲ, ᱢᱩᱨᱩᱫ ᱜᱟᱡᱟᱲ ᱠᱷᱚᱡ ᱥᱮᱨᱮᱧ ᱥᱤᱠᱟᱹᱨᱤᱭᱟᱹ᱾ ᱛᱚᱵᱮ ᱫᱮᱞᱟ ᱥᱮᱨᱮᱧ ᱵᱚᱱ ᱟᱸᱡᱚᱢ ᱞᱮᱜᱮ, ᱟᱹᱰᱤ ᱨᱟᱹᱥᱠᱟᱹ ᱜᱮ ᱵᱩᱡᱷᱟᱹᱜᱼᱟ᱾ ᱱᱤᱭᱟᱹ ᱛᱟᱭᱚᱢ ᱟᱵᱚ ᱠᱚ ᱛᱟᱞᱟᱨᱮ ᱦᱮᱡ ᱥᱮᱴᱮᱨᱚᱜ ᱠᱟᱱᱟ, ᱵᱟᱝ ᱢᱟᱱᱮ ᱦᱮᱡ ᱥᱮᱴᱮᱨ ᱟᱠᱟᱱᱟᱭ, ᱛᱚ ᱟᱵᱚ ᱢᱤᱫᱴᱟᱝ ᱥᱮᱨᱮᱧᱮ ᱟᱬᱛᱤ ᱵᱚᱱᱟ ᱟᱵᱚᱨᱮᱱ ᱜᱮ ᱜᱩᱰᱩ ᱜᱚᱡ ᱥᱴᱟᱨ ᱥᱚᱧᱡᱚᱭ ᱵᱷᱮᱞᱟᱱᱰᱤ᱾ ᱵᱟᱝ ᱥᱟᱨ, ᱵᱟᱝ ᱥᱟᱨ, ᱤᱧ ᱫᱚ ᱥᱚᱧᱡᱚᱭ ᱵᱷᱮᱞᱟᱱᱰᱤ ᱠᱟᱱ ᱜᱤᱭᱟᱹᱧ᱾ ᱟᱨᱮ, ᱤᱧᱟᱹᱜ ᱧᱩᱛᱩᱢ ᱫᱚ ᱥᱟᱨ, ᱤᱧᱟᱹᱜ ᱧᱩᱛᱩᱢ ᱫᱚ ᱥᱚᱧᱡᱚᱭ ᱢᱟᱱᱰᱤ ᱠᱟᱱ ᱜᱮᱭᱟ ᱥᱟᱨ᱾ ᱟᱪᱪᱷᱟ, ᱥᱚᱧᱡᱚᱭ ᱢᱟᱱᱰᱤ, ᱥᱚᱧᱡᱚᱭ ᱢᱟᱱᱰᱤ ᱜᱮ ᱱᱤᱛᱚᱜ ᱟᱵᱚ ᱠᱚ ᱛᱟᱞᱟᱨᱮ ᱢᱤᱫᱴᱟᱝ ᱟᱹᱰᱤ ᱪᱮᱦᱨᱟ ᱥᱮᱨᱮᱧ ᱮ ᱟᱬᱛᱤ ᱟᱵᱚᱱᱟ᱾ ᱥᱟᱨ, ᱤᱧ ᱫᱚ ᱱᱚᱰᱮ ᱫᱚ ᱫᱟᱠᱟ ᱞᱩ ᱫᱚ ᱵᱟᱹᱧ ᱦᱮᱡ ᱠᱟᱱᱟ, ᱤᱧ ᱫᱚ ᱵᱟᱹᱧ ᱟᱬᱛᱤ ᱟᱯᱮᱭᱟ, ᱤᱧ ᱫᱚ ᱥᱮᱨᱮᱧ ᱤᱧ ᱟᱸᱡᱚᱢ ᱟᱯᱮᱭᱟ᱾ ᱟᱪᱪᱷᱟ, ᱥᱚᱧᱡᱚᱭ, ᱢᱟᱱᱮ ᱥᱚᱧᱡᱚᱭ ᱢᱟᱱᱰᱤ, ᱤᱧ ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ, ᱟᱢ ᱫᱚ ᱱᱚᱣᱟ ᱫᱚ ᱱᱚᱰᱮ ᱜᱮᱢ ᱛᱤᱸᱜᱩ ᱠᱮᱫᱟ ᱥᱮ ᱚᱲᱟᱜ ᱠᱷᱚᱱ ᱜᱮ ᱛᱤᱸᱜᱩ ᱠᱟᱛᱮᱢ ᱟᱹᱜᱩ ᱟᱠᱟᱫᱟ? ᱦᱳᱭ ᱜᱚᱢᱠᱮ, ᱞᱟᱹᱭ ᱢᱮᱥᱮ, ᱟᱨ ᱢᱤᱫ ᱫᱷᱟᱣ ᱞᱟᱹᱭ ᱢᱮ, ᱵᱟᱹᱧ ᱵᱩᱡᱽ ᱫᱟᱲᱮᱭᱟᱫᱟ ᱯᱩᱥᱴᱟᱹᱣ ᱥᱟᱺᱦᱤᱡ᱾ ᱟᱨᱮ, ᱱᱚᱣᱟ ᱟᱢᱟᱜ ᱩᱵ ᱫᱚ ᱱᱚᱰᱮ ᱜᱮᱢ ᱛᱤᱸᱜᱩ ᱠᱮᱫᱟ ᱥᱮ ᱚᱲᱟᱜ ᱨᱮᱜᱮᱢ ᱛᱤᱸᱜᱩ ᱞᱮᱫᱟ? ᱟᱨᱮ ᱥᱟᱨ, ᱱᱚᱣᱟ ᱩᱵ ᱫᱚ ᱥᱟᱨ, ᱤᱧ ᱫᱚ ᱚᱲᱟᱜ ᱠᱷᱚᱱ ᱜᱮ ᱛᱤᱸᱜᱩ ᱠᱟᱛᱮ ᱤᱧ ᱟᱹᱜᱩ ᱟᱠᱟᱫᱟ᱾ ᱟᱪᱪᱷᱟ, ᱴᱷᱤᱠᱟᱹᱱ ᱜᱮᱭᱟ, ᱚᱲᱟᱜ ᱠᱷᱚᱱ ᱜᱮ ᱛᱤᱸᱜᱩ ᱠᱟᱛᱮᱢ ᱟᱹᱜᱩ ᱟᱠᱟᱫᱟ᱾ ᱟᱪᱪᱷᱟ, ᱢᱟ, ᱱᱤᱛᱚᱜ ᱫᱚ ᱥᱮᱨᱮᱧ ᱡᱚᱢ ᱟᱞᱮ ᱢᱮ᱾ ᱥᱟᱨ, ᱥᱮᱨᱮᱧ ᱫᱚ ᱵᱟᱹᱧ ᱡᱚᱢᱟ᱾ ᱥᱟᱨ, ᱤᱧ ᱫᱚ ᱥᱮᱨᱮᱧ ᱤᱧ ᱟᱸᱡᱚᱢ ᱟᱯᱮᱭᱟ᱾ ᱦᱳᱭ, ᱢᱟ ᱛᱚᱵᱮ ᱥᱮᱨᱮᱧ ᱜᱮ ᱟᱸᱡᱚᱢ ᱟᱞᱮ ᱢᱮ, ᱟᱸᱡᱚᱢ ᱞᱮᱜᱮ ᱞᱮ ᱪᱮᱫ ᱞᱮᱠᱟᱱᱟᱜ ᱮᱢ ᱟᱸᱡᱚᱢ ᱟᱞᱮ ᱠᱟᱱᱟ᱾ ᱥᱟᱨᱟ ᱵᱮᱲᱟ ᱠᱩᱠᱢᱩ ᱠᱚᱨᱮ᱾ ᱥᱟᱨᱟ ᱵᱮᱲᱟ ᱠᱩᱠᱢᱩ ᱠᱚᱨᱮ, ᱟᱢ ᱜᱮ ᱠᱚ ᱧᱮᱞ ᱧᱟᱢᱮᱭᱟ, ᱢᱮᱫ ᱨᱮ ᱡᱟᱹᱯᱤᱫ ᱵᱟᱹᱱᱩᱜ ᱜᱟᱛᱮ ᱨᱮ᱾ ᱮ ᱜᱟᱛᱮ ᱦᱚ, ᱫᱩᱞᱟᱹᱲ ᱜᱟᱛᱮ ᱦᱚ, ᱟᱢ ᱜᱮ ᱡᱩᱭᱟᱹᱨ ᱢᱮ᱾ ᱨᱮ ᱟᱢᱜᱤᱧ ᱩᱭᱦᱟᱹᱨ ᱢᱮᱭᱟ᱾ ᱣᱟᱦ, ᱣᱟᱣ, ᱟᱹᱰᱤ ᱪᱮᱦᱨᱟ, ᱟᱹᱰᱤ ᱡᱷᱟᱠᱟᱥ ᱥᱮᱨᱮᱧ ᱮ ᱟᱸᱡᱚᱢᱟᱫ ᱵᱚᱱᱟ ᱜᱩᱰᱩ ᱜᱚᱡ ᱥᱴᱟᱨ ᱥᱚᱧᱡᱚᱭ ᱵᱷᱮᱞᱟᱱᱰᱤ᱾ ᱵᱟᱝ ᱥᱟᱨ, ᱤᱧ ᱫᱚ ᱥᱚᱧᱡᱚᱭ ᱵᱷᱮᱞᱟᱱᱰᱤ ᱫᱚ ᱵᱟᱝ, ᱤᱧ ᱫᱚ ᱥᱚᱧᱡᱚᱭ ᱢᱟᱱᱰᱤ᱾ ᱟᱪᱪᱷᱟ, ᱴᱷᱤᱠᱟᱹᱱ ᱜᱮᱭᱟ, ᱴᱷᱤᱠᱟᱹᱱ ᱜᱮᱭᱟ, ᱟᱵᱚᱣᱟᱜ ᱠᱟᱱ ᱜᱮᱭᱟ, ᱟᱞᱚᱢ ᱨᱟᱜᱽ ᱛᱟᱵᱚᱱᱟ, ᱨᱟᱜ ᱫᱚ ᱟᱞᱚᱢ ᱨᱟᱜᱽ ᱛᱟᱵᱚᱱᱟ᱾ ᱱᱤᱛ ᱟᱵᱚ ᱠᱚ ᱛᱟᱞᱟᱨᱮ ᱦᱤᱡᱩᱜ ᱠᱟᱱᱟ ᱥᱮᱨᱮᱧ ᱥᱤᱠᱟᱹᱨᱤᱭᱟᱹ ᱪᱤᱴᱜᱟᱹ ᱫᱟᱫᱟ᱾ ᱛᱚ ᱪᱤᱴᱜᱟᱹ ᱫᱟᱫᱟ, ᱫᱮᱞᱟ ᱥᱴᱮᱡᱽ ᱪᱮᱛᱟᱱ ᱨᱮᱜᱮ ᱫᱮᱡᱚᱜ ᱢᱮ, ᱟᱢᱟᱜ ᱠᱟᱹᱨᱫᱷᱟᱹᱱᱤ ᱩᱫᱩᱜ ᱢᱮ᱾ ᱪᱤᱴᱜᱟᱹ ᱫᱟᱫᱟ, ᱪᱤᱴᱜᱟᱹ ᱫᱟᱫᱟ, ᱪᱤᱴᱜᱟᱹ ᱫᱟᱫᱟ᱾ ᱟᱨ ᱱᱤᱛᱚᱜ ᱛᱚᱵᱮ ᱠᱷᱟᱱ ᱤᱧᱟᱹᱜ ᱥᱮᱨᱮᱧᱤᱧ ᱮᱛᱚᱦᱚᱵ ᱮᱫᱟ᱾ ᱟᱪᱪᱷᱟ, ᱦᱮᱸ, ᱢᱟ ᱛᱚᱵᱮ ᱠᱷᱟᱱ ᱮᱛᱚᱦᱚᱵ ᱛᱟᱢ᱾ ᱵᱟᱧᱪᱟᱣ ᱠᱟᱛᱮ ᱪᱮᱫ ᱵᱟᱧᱪᱟᱣ ᱠᱟᱛᱮ ᱪᱮᱫ ᱤᱧ ᱪᱤᱠᱟᱹᱭᱟ ᱟᱢ ᱵᱮᱜᱚᱨ, ᱳ ᱜᱟᱛᱮ ᱨᱮ ᱟᱢ ᱵᱮᱜᱚᱨ᱾ ᱡᱤᱭᱚᱱ ᱨᱮᱱᱟᱜ ᱥᱟᱱᱟᱢ ᱰᱟᱦᱟᱨ ᱛᱤᱱᱟᱹᱜ ᱟᱥᱟ ᱛᱟᱦᱮᱸ ᱠᱟᱱᱟ, ᱛᱤᱱᱟᱹᱜ ᱠᱩᱠᱢᱩ ᱧᱮᱞ ᱞᱮᱫᱟ, ᱜᱤᱞᱰᱩ ᱮᱱᱮᱡ ᱩᱠᱩ ᱩᱠᱩ᱾ ᱳᱦᱳ, ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ ᱪᱤᱴᱜᱟᱹ, ᱟᱞᱚᱢ ᱨᱟᱜᱟ, ᱟᱞᱚᱢ ᱨᱟᱜᱟ᱾ ᱛᱷᱤᱨᱚᱜ ᱢᱮ, ᱛᱷᱤᱨᱚᱜ ᱢᱮ, ᱟᱞᱚᱢ ᱨᱟᱜᱟ᱾ ᱫᱩᱞᱟᱹᱲ ᱫᱚ ᱱᱚᱝᱠᱟᱱ ᱜᱮᱭᱟ ᱵᱟᱹᱵᱩ, ᱫᱩᱞᱟᱹᱲ ᱫᱚ ᱱᱚᱝᱠᱟᱱ ᱜᱮᱭᱟ᱾ ᱱᱤᱭᱟᱹ ᱛᱟᱭᱚᱢ ᱟᱵᱚ ᱠᱚ ᱛᱟᱞᱟᱨᱮ ᱥᱮᱨᱮᱧ ᱮ ᱟᱸᱡᱚᱢ ᱵᱚᱱᱟ ᱛᱟᱲᱤᱧᱩ ᱥᱴᱟᱨ ᱪᱟᱹᱲᱤᱨᱟᱢ ᱵᱮᱥᱨᱟ᱾ ᱪᱟᱹᱲᱤᱨᱟᱢ ᱵᱮᱥᱨᱟ, ᱫᱮᱞᱟ ᱛᱚᱵᱮ ᱠᱷᱟᱱ ᱥᱴᱮᱡᱽ ᱪᱮᱛᱟᱱ ᱨᱮᱜᱮ ᱦᱤᱡᱩᱜ ᱢᱮ᱾ ᱪᱟᱹᱲᱤᱨᱟᱢ ᱵᱮᱥᱨᱟ, ᱪᱟᱹᱲᱤᱨᱟᱢ ᱵᱮᱥᱨᱟ᱾ ᱥᱟᱨ, ᱛᱚᱵᱮ ᱠᱷᱟᱱ ᱥᱮᱨᱮᱧᱤᱧ ᱮᱛᱚᱦᱚᱵ ᱞᱮᱜᱮ᱾ ᱦᱟᱯᱳᱭ, ᱦᱟᱯᱳᱭ, ᱱᱟᱥᱮᱱᱟᱜ, ᱱᱟᱥᱮᱱᱟᱜ᱾ ᱤᱧ ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ, ᱟᱢ ᱫᱚ ᱱᱚᱣᱟ ᱫᱚ ᱠᱩᱲᱤ ᱜᱤᱫᱽᱨᱟᱹᱣᱟᱜ ᱰᱨᱮᱥ ᱥᱮ ᱠᱚᱲᱟ ᱜᱤᱫᱽᱨᱟᱹᱣᱟᱜ ᱰᱨᱮᱥ ᱮᱢ ᱦᱚᱨᱚᱜ ᱟᱹᱜᱩ ᱟᱠᱟᱫᱟ? ᱥᱟᱨ, ᱱᱚᱣᱟ ᱫᱚ ᱠᱩᱲᱤ ᱜᱤᱫᱽᱨᱟᱹᱣᱟᱜ ᱦᱚᱸ ᱠᱟᱱᱟ, ᱠᱚᱲᱟ ᱜᱤᱫᱽᱨᱟᱹᱣᱟᱜ ᱦᱚᱸ ᱠᱟᱱᱟ, ᱵᱟᱱᱟ ᱦᱚᱲᱟᱜ ᱰᱨᱮᱥ ᱜᱮ ᱠᱟᱱᱟ᱾ ᱴᱷᱤᱠ ᱜᱮᱢ ᱞᱟᱹᱭ ᱠᱟᱫᱟ, ᱱᱮᱛᱟᱨᱟᱜ ᱰᱨᱮᱥ ᱡᱚᱛᱚ ᱥᱩᱠ, ᱚᱠᱚᱭ ᱡᱮ ᱠᱩᱲᱤ ᱟᱨ ᱚᱠᱚᱭ ᱡᱮ ᱠᱚᱲᱟ, ᱰᱨᱮᱥ ᱦᱚᱨᱚᱜ ᱠᱟᱛᱮ ᱵᱩᱡᱷᱟᱹᱣ ᱜᱮ ᱵᱟᱢ ᱧᱟᱢᱟ᱾ ᱟᱪᱪᱷᱟ ᱢᱟ, ᱵᱮᱥᱤ ᱵᱟᱝ ᱵᱤᱞᱚᱢ ᱠᱟᱛᱮ ᱥᱮᱨᱮᱧ ᱮᱛᱚᱦᱚᱵ ᱛᱟᱢ᱾ ᱚᱠᱚᱭ? ᱚᱠᱚᱭ ᱦᱤᱨᱞᱟᱹ ᱨᱮ ᱪᱚᱢ ᱵᱟᱹᱜᱤᱭᱟᱹᱧ ᱠᱟᱱ? ᱚᱠᱚᱭ ᱦᱤᱨᱞᱟᱹ ᱨᱮ ᱪᱚᱢ ᱵᱟᱹᱜᱤᱭᱟᱹᱧ ᱠᱟᱱ? ᱚᱠᱚᱭ ᱦᱤᱨᱞᱟᱹ ᱨᱮ ᱪᱚᱢ ᱵᱟᱹᱜᱤᱭᱟᱹᱧ ᱠᱟᱱ? ᱚᱠᱚᱭ ᱦᱤᱨᱞᱟᱹ ᱳᱦᱳ, ᱛᱷᱤᱨᱚᱜ ᱢᱮ ᱵᱟᱹᱵᱩ, ᱛᱷᱤᱨᱚᱜ ᱢᱮ᱾ ᱡᱚᱛᱚ ᱜᱮ ᱫᱩᱞᱟᱹᱲ ᱯᱟᱜᱽᱞᱟ ᱠᱚ ᱦᱮᱡ ᱥᱮᱴᱮᱨ ᱟᱠᱟᱱᱟ᱾ ᱟᱸᱫᱳᱲ ᱪᱟᱵᱟ ᱠᱮᱜᱼᱟ ᱠᱚ ᱨᱟᱜ ᱨᱟᱜ ᱛᱮ᱾ ᱦᱟᱭ ᱨᱮ, ᱪᱮᱫ ᱡᱮᱢ ᱪᱮᱠᱟᱭᱟ, ᱱᱮᱛᱟᱨ ᱨᱮᱱ ᱜᱤᱫᱽᱨᱟᱹ ᱜᱮᱠᱚ ᱱᱚᱝᱠᱟᱱᱟ᱾ ᱞᱚᱦᱚᱫ ᱪᱟᱵᱟ ᱠᱮᱜᱼᱟ ᱠᱚ ᱥᱴᱮᱡᱽ ᱥᱟᱱᱟᱢ ᱨᱟᱜ ᱨᱟᱜ ᱛᱮ᱾ ᱛᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱞᱟᱛᱟᱨ ᱨᱮ ᱠᱚᱢᱮᱱᱴ ᱠᱟᱛᱮ ᱞᱟᱹᱭ ᱯᱮ᱾ ᱟᱨ ᱦᱮᱸ, ᱱᱚᱣᱟ ᱪᱮᱱᱮᱞ ᱡᱟᱦᱟᱸᱭ ᱠᱚ ᱟᱹᱣᱨᱤ ᱯᱮ ᱥᱟᱵᱥᱠᱨᱟᱭᱤᱵᱟ, ᱩᱱᱠᱩ ᱠᱚᱫᱚ ᱥᱟᱵᱥᱠᱨᱟᱭᱤᱵ ᱯᱮ ᱟᱨ ᱚᱱᱟ ᱵᱮᱞ ᱟᱭᱠᱚᱱ ᱦᱚᱸ ᱡᱚᱴᱮᱫ ᱛᱚᱨᱟᱭ ᱯᱮ᱾ ᱞᱟᱭᱤᱠ, ᱠᱚᱢᱮᱱᱴ ᱟᱨ ᱜᱟᱛᱮ ᱴᱷᱮᱱ ᱦᱚᱸ ᱥᱮᱭᱟᱨ ᱠᱟᱜ ᱯᱮ᱾ ᱛᱚᱵᱮ ᱴᱷᱤᱠ ᱜᱮᱭᱟ, ᱟᱨᱦᱚᱸ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾